ᱟᱫᱚ ᱵᱚᱭᱦᱟ ᱠᱚ, ᱟᱫᱚ ᱥᱤᱸᱜᱟᱹᱲ ᱵᱮᱲᱟ ᱨᱮ ᱢᱤᱫᱴᱮᱱ ᱦᱟᱸᱜ ᱟᱹᱰᱤ ᱟᱭᱴᱮᱢ ᱵᱮᱥ ᱧᱚᱜ ᱩᱛᱩ ᱟᱹᱜᱩ ᱟᱠᱟᱫ ᱱᱚᱣᱟ ᱡᱷᱟᱠᱟᱥ ᱵᱞᱚᱜ ᱨᱮ ᱟᱯᱮ ᱯᱮ ᱧᱮᱞ ᱫᱟᱲᱮᱭᱟᱜ ᱛᱟᱵᱚᱱᱟ ᱦᱟᱸᱜ᱾ ᱛᱮᱦᱮᱧ ᱫᱚ ᱤᱨᱤᱞᱤᱧ ᱠᱩᱲᱤ ᱜᱮ ᱩᱛᱩᱭᱮᱫᱼᱟ ᱦᱟᱸᱜ, ᱟᱯᱮ ᱯᱮ ᱧᱮᱞ ᱫᱟᱲᱮᱭᱟᱜᱼᱟ ᱪᱮᱫ ᱵᱚ ᱩᱛᱩᱭᱮᱫᱼᱟ ᱦᱟᱸᱜ, ᱪᱮᱫ ᱫᱚ ᱵᱟᱝ᱾ ᱟᱯᱮ ᱴᱷᱤᱠᱟᱹ ᱵᱩᱴᱟᱹ ᱟᱯᱮ ᱵᱮᱥ ᱞᱮᱠᱟ ᱧᱮᱞ ᱛᱟᱵᱚᱱ ᱯᱮ ᱢᱩᱪᱟᱹᱫ ᱫᱷᱟᱹᱵᱤᱡ᱾ ᱯᱨᱚᱛᱷᱚᱢ ᱯᱩᱭᱞᱩ ᱨᱮᱫᱚ ᱵᱟᱹᱞᱤᱧ ᱞᱟᱹᱭᱟ ᱪᱮᱫ ᱵᱚ ᱟᱭᱴᱮᱢ ᱵᱚ ᱵᱮᱱᱟᱣᱮᱫᱼᱟ ᱦᱟᱸᱜ, ᱟᱯᱮ ᱧᱮᱞ ᱛᱟᱵᱚᱱ ᱯᱮ ᱦᱟᱸᱜ ᱢᱩᱪᱟᱹᱫ ᱫᱷᱟᱹᱵᱤᱡ ᱵᱷᱤᱰᱤᱭᱳ, ᱤᱱᱟᱹ ᱯᱮ ᱵᱩᱡᱷᱟᱹᱣ ᱫᱟᱲᱮᱭᱟᱜᱼᱟ᱾ ᱦᱚᱸ, ᱟᱨ ᱢᱤᱫᱴᱟᱝ ᱠᱟᱛᱷᱟ, ᱟᱯᱮ ᱧᱮᱞ ᱢᱟᱲᱟᱝ ᱨᱮ ᱱᱤᱦᱟᱹᱛᱤ ᱟᱯᱮ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱡᱩᱫᱤ ᱯᱮ ᱫᱟᱲᱮᱭᱟᱜ ᱠᱷᱟᱱ ᱫᱚ ᱟᱯᱮ ᱥᱟᱭᱤᱰ ᱨᱮ ᱵᱮᱞ ᱜᱷᱟᱱᱴᱤ ᱢᱮᱱᱟᱜᱼᱟ, ᱚᱱᱟ ᱵᱟᱡᱟᱣ ᱧᱚᱜ ᱠᱟᱛᱮᱫ ᱟᱯᱮ ᱯᱨᱚᱛᱷᱚᱢ ᱯᱩᱭᱞᱩ ᱨᱮ ᱵᱷᱤᱰᱤᱭᱳ ᱯᱮ ᱧᱟᱢ ᱫᱟᱲᱮᱭᱟᱜ ᱛᱟᱵᱚᱱᱟ ᱚᱱᱠᱟ ᱜᱮ᱾ ᱴᱷᱤᱠ ᱜᱮᱭᱟ, ᱧᱮᱞ ᱛᱟᱵᱚᱱ ᱯᱮ ᱪᱮᱫ ᱟᱭᱴᱮᱢ ᱵᱚ ᱵᱮᱱᱟᱣᱮᱫᱼᱟ ᱱᱟᱦᱟᱜ ᱛᱮᱦᱮᱧ᱾ ᱡᱟᱦᱳ, ᱠᱚᱱᱴᱤᱱᱤᱭᱩ ᱧᱮᱞ ᱨᱮ ᱛᱟᱦᱮᱱ ᱛᱟᱵᱚᱱ ᱯᱮ᱾ ᱡᱚᱦᱟᱨ ᱜᱮ᱾ ᱟᱫᱚ ᱵᱚᱭᱦᱟ ᱠᱚᱯᱮ ᱧᱮᱞ ᱫᱟᱲᱮᱭᱟᱜ ᱠᱟᱱᱟ ᱱᱟᱦᱟᱜ, ᱡᱟᱦᱳ ᱱᱚᱣᱟ ᱫᱚ ᱟᱵᱚ ᱫᱮᱥᱤ ᱥᱴᱟᱭᱤᱞ ᱜᱮ ᱩᱛᱩ ᱵᱚ ᱪᱚᱸᱫᱟᱭᱮᱫᱼᱟ ᱱᱟᱦᱟᱜ᱾ ᱟᱫᱚ ᱠᱚᱲᱦᱟ ᱨᱮᱫᱚ ᱡᱟᱦᱳ, ᱟᱫᱚ ᱥᱩᱱᱩᱢ ᱟᱨ ᱯᱮᱸᱭᱟᱡᱽ ᱫᱚ ᱠᱷᱟᱸᱡᱚ ᱦᱩᱭ ᱪᱟᱵᱟ ᱟᱠᱟᱱ ᱜᱮᱭᱟ, ᱟᱹᱰᱤ ᱴᱷᱤᱠ ᱱᱚᱜᱼᱚᱭ ᱦᱮᱰᱮᱡᱚᱜ ᱠᱟᱱᱟ ᱯᱮ ᱧᱮᱞ ᱧᱟᱢᱮᱫ ᱛᱟᱵᱚᱱᱟ᱾ ᱡᱟᱦᱳ, ᱟᱫᱚ ᱱᱟᱦᱟᱜ ᱱᱤᱛᱚᱜ ᱱᱚᱜᱼᱚᱭ ᱛᱮᱡᱽ ᱯᱚᱛᱚᱨ ᱚᱱᱟ ᱠᱚ ᱠᱷᱟᱸᱡᱚ ᱟᱠᱟᱫ ᱛᱟᱵᱚᱱᱟ᱾ ᱟᱨ ᱱᱟᱦᱟᱜ ᱱᱚᱛᱮ ᱨᱮᱯᱮ ᱧᱮᱞ ᱧᱟᱢᱮᱫ ᱠᱚᱜᱮᱭᱟ, ᱦᱟᱹᱠᱩ ᱢᱮᱱᱟᱜ ᱟᱠᱟᱫ ᱠᱚᱣᱟ ᱱᱟᱦᱟᱜ, ᱡᱤᱢᱟᱹ ᱦᱟᱹᱠᱩ᱾ ᱱᱚᱣᱟ ᱫᱚ ᱢᱚᱥᱞᱟ ᱠᱚ ᱱᱤᱛᱚᱜ ᱠᱚ ᱠᱷᱟᱸᱡᱚ ᱠᱮᱫ ᱛᱟᱵᱚᱱᱟ, ᱱᱚᱜᱼᱚᱭ ᱧᱮᱞᱮᱫᱼᱟ ᱯᱮ᱾ ᱱᱚᱣᱟ ᱠᱚᱨᱮ ᱪᱮᱫ ᱠᱚ ᱱᱟᱦᱟᱜ ᱢᱮᱥᱟ ᱟᱠᱟᱫ ᱛᱟᱵᱚᱱᱟ ᱤᱨᱤᱞᱤᱧ ᱠᱩᱲᱤ ᱜᱮ, ᱟᱫᱚ ᱩᱱᱤ ᱜᱮ ᱠᱩᱞᱤ ᱠᱚᱜᱮᱭᱟ ᱪᱮᱫ ᱞᱮᱠᱟ ᱪᱮᱫ ᱠᱚ, ᱪᱮᱫ ᱞᱮᱠᱟ ᱩᱛᱩᱭᱮᱫᱟ ᱱᱟᱦᱟᱜ ᱫᱚ᱾ ᱟᱫᱚ ᱢᱟᱥᱮ ᱞᱟᱹᱭ ᱛᱟᱞᱟᱝ ᱢᱮ, ᱪᱮᱫ ᱠᱚᱢ ᱢᱮᱥᱟ ᱟᱠᱟᱫ ᱱᱚᱣᱟ ᱨᱮ, ᱢᱚᱥᱞᱟ ᱨᱮ? ᱢᱚᱥᱞᱟ ᱨᱮᱫᱚ ᱨᱤᱫ ᱢᱮᱥᱟ ᱟᱠᱟᱱᱟ ᱟᱫᱟ, ᱢᱟᱹᱨᱤᱪ, ᱨᱟᱹᱥᱩᱱ, ᱱᱚᱣᱟ ᱠᱚᱜᱮ ᱢᱮᱥᱟ ᱟᱠᱟᱱᱟ᱾ ᱦᱮᱸ, ᱦᱮᱸ᱾ ᱟᱪᱪᱷᱟ᱾ ᱟᱫᱚ ᱛᱚᱵᱮ ᱟᱹᱰᱤ ᱴᱮᱥᱴ ᱜᱮᱢ ᱩᱛᱩ ᱠᱚᱣᱟ ᱱᱟᱦᱟᱜ ᱛᱚᱧ ᱵᱩᱡᱷᱟᱹᱣᱮᱫᱼᱟ᱾ ᱟᱹᱰᱤ ᱪᱚᱨᱚᱠ ᱱᱟᱦᱟᱜ ᱵᱩᱡᱷᱟᱹᱜ ᱞᱟᱹᱜᱤᱫ ᱤᱧ ᱵᱩᱡᱷᱟᱹᱣᱮᱫᱼᱟ ᱱᱟᱦᱟᱜ ᱛᱮᱦᱮᱧ᱾ ᱟᱨ ᱦᱟᱱᱛᱮ ᱨᱮ ᱪᱮᱫ ᱠᱚᱢ ᱜᱮᱫ ᱟᱠᱟᱜᱼᱟ? ᱚᱱᱟ ᱫᱚ ᱵᱤᱞᱟᱹᱛᱤ ᱜᱮᱫ ᱟᱠᱟᱜᱼᱟ᱾ ᱦᱳᱭ᱾ ᱵᱚᱭᱦᱟ ᱯᱮ ᱧᱮᱞᱮᱫᱼᱟ ᱵᱤᱞᱟᱹᱛᱤ, ᱟᱨ ᱱᱚᱜᱼᱚ ᱱᱚᱛᱮ ᱨᱮ ᱱᱩᱠᱩ ᱫᱚ ᱪᱤᱞᱤ, ᱫᱮᱥᱤ ᱦᱟᱹᱠᱩ ᱥᱮ ᱪᱤᱞᱤ ᱦᱟᱹᱠᱩ ᱠᱟᱱᱟ ᱠᱚ? ᱱᱩᱠᱩ ᱫᱚ ᱯᱩᱴᱷᱤ ᱦᱟᱹᱠᱩ ᱠᱟᱱᱟ ᱠᱚ᱾ ᱟᱪᱪᱷᱟ, ᱯᱩᱴᱷᱤ ᱠᱚ, ᱰᱟᱹᱴᱠᱟᱹ ᱠᱚ, ᱢᱮᱥᱟ ᱢᱤᱥᱤ᱾ ᱦᱚᱸ᱾ ᱵᱚᱭᱦᱟ ᱯᱮ ᱧᱮᱞᱮᱫᱼᱟ ᱡᱟᱦᱳ, ᱟᱫᱚ ᱫᱟᱜ ᱱᱟᱥᱮᱱᱟᱜ ᱠᱚ ᱢᱮᱥᱟ ᱧᱚᱜ ᱠᱟᱛᱮ ᱟᱹᱰᱤ ᱴᱷᱤᱠ ᱦᱮᱰᱮᱡᱚᱜ ᱠᱟᱱᱟ᱾ ᱟᱨ ᱥᱟᱥᱟᱝ ᱠᱚ ᱠᱷᱟᱸᱡᱚ ᱧᱚᱜ ᱠᱮᱜᱼᱟ ᱱᱚᱜᱼᱚᱭ᱾ ᱧᱮᱞᱮᱫᱼᱟ ᱱᱚᱜᱼᱚ ᱱᱚᱝᱠᱟ᱾ ᱟᱫᱚ ᱮᱠᱪᱩᱭᱮᱞᱤ ᱱᱚᱣᱟ ᱫᱚ ᱱᱟᱹᱭᱦᱟᱹᱨ ᱠᱟᱱᱟ, ᱱᱚᱣᱟ ᱡᱟᱦᱟᱸ ᱱᱚᱰᱮ ᱜᱟᱹᱰᱤ ᱠᱚ ᱪᱷᱩᱴᱟᱹᱣ ᱠᱟᱱᱟᱭ, ᱱᱚᱛᱮ ᱨᱮ ᱜᱤᱫᱽᱨᱟᱹ ᱟᱨ ᱧᱮᱞ ᱧᱟᱢᱮ ᱠᱟᱱ ᱛᱟᱵᱚᱱᱟ᱾ ᱡᱟᱦᱟᱸ ᱫᱚ ᱟᱹᱰᱤ ᱴᱷᱤᱠ ᱵᱚ ᱵᱮᱱᱟᱣᱮᱫᱼᱟ ᱱᱟᱦᱟᱜ᱾ ᱟᱫᱚ ᱧᱮᱞ ᱛᱟᱵᱚᱱ ᱯᱮ ᱱᱚᱜᱼᱚ ᱱᱚᱝᱠᱟ ᱪᱮᱫ ᱞᱮᱠᱟ ᱟᱭᱴᱮᱢ ᱵᱮᱱᱟᱜ ᱠᱟᱱᱟ ᱱᱟᱦᱟᱜ᱾ ᱟᱫᱚ ᱛᱮᱦᱮᱧ ᱡᱟᱦᱟᱸ ᱡᱩᱱᱟᱹ ᱦᱟᱹᱠᱩ, ᱡᱟᱦᱟᱸ ᱱᱩᱠᱩ ᱢᱮᱱ ᱞᱮᱠᱷᱟᱱ ᱱᱟᱦᱟᱜ ᱯᱩᱴᱷᱤ ᱠᱚ ᱟᱨ ᱰᱟᱹᱲᱠᱟᱹ ᱠᱚ ᱡᱚᱛᱚ ᱢᱮᱥᱟ ᱢᱤᱥᱤ ᱪᱟᱞᱟᱣ ᱠᱚ ᱡᱚᱛᱚ ᱢᱮᱱᱟᱜ ᱠᱟᱜ ᱠᱚᱣᱟ ᱱᱟᱦᱟᱜ᱾ ᱟᱫᱚ ᱱᱩᱠᱩ ᱜᱮ ᱛᱮᱦᱮᱧ ᱫᱚ ᱩᱛᱩᱭᱮᱫ ᱠᱚᱣᱟ ᱱᱟᱦᱟᱜ᱾ ᱟᱫᱚ ᱩᱱᱤ ᱜᱤᱫᱽᱨᱟᱹ ᱪᱮᱫ ᱪᱚᱝ ᱡᱚᱢ ᱥᱟᱱᱟᱭᱮ ᱠᱟᱱᱟ, ᱪᱤᱠᱟᱹᱭᱮ ᱠᱟᱱᱟ ᱱᱟᱦᱟᱜ, ᱡᱟᱦᱟᱸ ᱦᱚᱸ ᱵᱟᱝ, ᱦᱚᱸ ᱵᱟᱝ᱾ ᱪᱷᱩᱴᱟᱹᱣ ᱠᱟᱱᱟ ᱵᱚ ᱦᱮᱸ᱾ ᱱᱚᱜᱼᱚ ᱱᱚᱝᱠᱟ ᱟᱫᱚ ᱫᱩᱲᱩᱵ ᱵᱟᱲᱟ ᱠᱟᱛᱮ ᱵᱚ ᱪᱚᱸᱫᱟ ᱵᱚ ᱪᱷᱩᱴᱟᱹᱣ ᱠᱟᱱᱟ᱾ ᱟᱫᱚ ᱟᱭᱳ ᱦᱚᱲ ᱱᱟᱦᱟᱜ ᱦᱟᱱᱛᱮ ᱨᱮ ᱫᱩᱲᱩᱵ ᱟᱠᱟᱱᱟ ᱦᱟᱱᱛᱮ ᱨᱮ᱾ ᱟᱨ ᱚᱱᱠᱟ ᱠᱟᱛᱷᱟ ᱟᱫᱚ ᱨᱟᱵᱟᱝ ᱠᱟᱱᱟ ᱥᱮ ᱡᱮᱦᱮᱛᱩ ᱟᱫᱚ ᱵᱟᱰᱟᱭ ᱠᱚᱨᱟ ᱠᱟᱛᱷᱟ, ᱥᱮᱸᱜᱮᱞ ᱥᱩᱨ ᱨᱮᱜᱮ ᱵᱮᱥ ᱧᱚᱜ ᱵᱩᱡᱷᱟᱹᱜᱼᱟ᱾ ᱟᱫᱚ ᱡᱩᱨᱩ ᱵᱩᱴᱟᱹ ᱱᱚᱰᱮ ᱜᱮᱞᱮ ᱫᱩᱲᱩᱵ ᱟᱠᱟᱱᱟ ᱱᱟᱦᱟᱜ ᱱᱚᱜᱼᱚᱭ᱾ ᱱᱚᱜᱼᱚ ᱱᱚᱝᱠᱟ ᱟᱫᱚ᱾ ᱱᱚᱣᱟ ᱯᱮ ᱧᱮᱞᱮᱫᱼᱟ ᱡᱟᱦᱟᱸ ᱠᱷᱟᱸᱡᱚ ᱦᱩᱭᱩᱜ ᱠᱟᱱᱟ᱾ ᱟᱹᱰᱤ ᱴᱷᱤᱠ ᱡᱟᱦᱟᱸ᱾ ᱵᱚᱭᱦᱟ ᱠᱚ, ᱡᱟᱦᱟᱸ ᱫᱚ ᱛᱮᱦᱮᱧ ᱦᱟᱹᱠᱩ ᱤᱨᱤᱞᱤᱧ ᱠᱩᱲᱤ ᱩᱛᱩᱭᱮᱫ ᱠᱚᱣᱟ, ᱟᱫᱚ ᱪᱮᱫ ᱞᱮᱠᱟ ᱩᱛᱩᱭᱮᱫ ᱠᱚᱣᱟ, ᱟᱫᱚ ᱚᱱᱟ ᱠᱩᱞᱤ ᱠᱚᱜᱮ᱾ ᱢᱟᱥᱮ ᱞᱟᱹᱭ ᱢᱮ, ᱪᱮᱫ ᱞᱮᱠᱟᱢ ᱩᱛᱩ ᱠᱮᱫ ᱠᱚᱣᱟ ᱦᱟᱹᱠᱩ ᱛᱮᱦᱮᱧ? ᱟᱫᱚ ᱛᱤᱱᱟᱹᱜ ᱟᱭᱴᱮᱢᱮᱢ ᱵᱮᱱᱟᱣᱮᱫ ᱠᱚᱣᱟ ᱛᱟᱦᱚᱞᱮ? ᱵᱷᱟᱹᱵᱤ ᱟᱹᱰᱤ ᱵᱮᱥ ᱜᱮ ᱱᱟᱦᱟᱜ ᱡᱩᱛᱮᱜᱼᱟ᱾ ᱟᱪᱪᱷᱟ, ᱟᱪᱪᱷᱟ᱾ ᱦᱳᱭ, ᱪᱚᱸᱫᱟ ᱪᱟᱹᱞᱩ ᱟᱠᱟᱱᱟ ᱱᱤᱛᱚᱜ᱾ ᱦᱳᱭ, ᱟᱪᱪᱷᱟ᱾ ᱟᱫᱚ ᱪᱮᱫ ᱞᱮᱠᱟ ᱟᱫᱚ ᱱᱟᱦᱟᱜ ᱛᱤᱱᱟᱹᱜ ᱜᱟᱱ ᱦᱟᱹᱠᱩ ᱠᱚ ᱟᱹᱜᱩ ᱞᱮᱫ ᱠᱚᱣᱟ? ᱛᱟᱞᱟ ᱠᱤᱞᱳ ᱥᱮ 1 ᱠᱤᱞᱳ? ᱛᱟᱞᱟ ᱠᱤᱞᱳ᱾ ᱚᱠᱟ ᱦᱟᱴ ᱠᱷᱚᱱ ᱟᱹᱜᱩ ᱞᱮᱫ ᱠᱚ ᱛᱟᱦᱮᱸᱫ ᱦᱟᱹᱠᱩ ᱫᱚ? ᱞᱟᱠᱷᱢᱤ ᱯᱟᱹᱥᱤ ᱦᱟᱴ᱾ ᱚ, ᱟᱪᱪᱷᱟ, ᱟᱪᱪᱷᱟ᱾ ᱡᱟᱦᱳᱠ, ᱟᱫᱚ ᱞᱚᱠᱷᱢᱤ ᱯᱟᱹᱥᱤ ᱦᱟᱴ ᱠᱷᱚᱱ ᱵᱚ ᱟᱹᱜᱩ ᱟᱠᱟᱫ ᱠᱚᱣᱟ ᱱᱟᱦᱟᱜ, ᱛᱟᱞᱟ ᱠᱤᱞᱳ ᱜᱟᱱ ᱱᱟᱦᱟᱜ᱾ ᱟᱫᱚ ᱡᱟᱦᱳᱠ, ᱮᱱᱛᱮ ᱨᱮᱦᱚᱸ ᱱᱟᱦᱟᱜ ᱪᱮᱫ ᱠᱚ ᱱᱚᱣᱟ ᱥᱩᱢᱩᱝ ᱵᱚ ᱩᱛᱩᱭᱟ ᱥᱮ ᱟᱨ ᱪᱮᱫ ᱠᱚ ᱵᱚ ᱩᱛᱩᱭᱟ ᱱᱟᱦᱟᱜ, ᱟᱫᱚ ᱱᱩᱭ ᱜᱮ ᱞᱟᱹᱭ ᱧᱚᱜᱟ ᱟᱫᱚ᱾ ᱦᱚᱸ, ᱦᱟᱹᱠᱩ ᱥᱩᱢᱩᱝ ᱟᱨ ᱱᱚᱣᱟ ᱥᱟᱞᱟᱜ ᱛᱮ ᱦᱟᱣ ᱱᱟᱦᱟᱜ᱾ ᱦᱚᱸ, ᱦᱚᱸ, ᱦᱚᱸ᱾ ᱟᱪᱪᱷᱟ, ᱟᱪᱪᱷᱟ᱾ ᱦᱟᱣ ᱢᱟ ᱱᱟᱯᱟᱭ ᱠᱟᱱ ᱜᱮᱭᱟ ᱠᱚ, ᱟᱹᱰᱤ ᱟᱭᱴᱮᱢ ᱡᱤᱱᱤᱥ ᱠᱟᱱᱟ ᱠᱚ᱾ ᱤᱧ ᱢᱟ ᱩᱞᱤ ᱫᱟᱜ ᱢᱟ ᱵᱷᱟᱨᱟᱲ ᱜᱚᱫ ᱮᱱ ᱫᱚ᱾ ᱟᱫᱚ ᱡᱟᱦᱳᱠ, ᱟᱫᱚ ᱠᱳᱨᱳᱱᱟ ᱢᱮᱰᱤᱥᱤᱱ ᱞᱮᱠᱟᱱ ᱜᱮ ᱱᱩᱠᱩ ᱫᱚ, ᱪᱮᱫᱟᱜ ᱥᱮ ᱦᱟᱣ ᱫᱚ ᱠᱚ ᱡᱩᱫᱤ ᱥᱚᱨᱫᱤ ᱴᱷᱟᱱᱰᱟ ᱠᱚ ᱧᱟᱢᱮᱫ ᱯᱮᱭᱟ, ᱟᱯᱮ ᱞᱚᱞᱚ ᱫᱟᱜ ᱨᱮ ᱢᱮᱥᱟ ᱧᱚᱜ ᱠᱟᱛᱮ ᱧᱩ ᱞᱮᱠᱷᱟᱱ ᱫᱚ ᱱᱟᱯᱟᱭ ᱧᱚᱜᱚᱜᱼᱟ᱾ ᱤᱱᱟᱹᱠᱷᱟᱱ ᱫᱚ ᱟᱵᱚ ᱪᱮᱫ ᱢᱟᱱᱮ ᱥᱩᱨ ᱨᱮ ᱴᱷᱟᱱᱰᱟ ᱠᱚ ᱧᱟᱢᱮᱫ ᱠᱚᱣᱟ, ᱩᱱᱠᱩ ᱦᱚᱸᱠᱚ ᱢᱟᱱᱮ ᱪᱟᱵᱟᱜ ᱛᱟᱠᱚᱣᱟ, ᱩᱱᱠᱩᱣᱟᱜ ᱱᱟᱹᱰᱨᱤ ᱠᱚᱦᱚᱸ ᱜᱮ ᱠᱞᱤᱭᱟᱨ ᱤᱫᱤᱜ ᱛᱟᱠᱚᱣᱟ᱾ ᱡᱟᱭᱦᱳᱠ, ᱟᱫᱚ ᱪᱮᱫ ᱞᱮᱠᱟ ᱟᱫᱚ ᱧᱮᱧᱮᱞᱤᱭᱟᱹ ᱵᱚᱭᱦᱟ ᱢᱤᱥᱨᱤ ᱠᱚ ᱪᱮᱫ ᱞᱮᱠᱟ, ᱪᱮᱫ ᱠᱚᱵᱤᱱ ᱞᱟᱹᱭ ᱟᱠᱚᱣᱟ? ᱟᱫᱚ ᱵᱚᱭᱦᱟ ᱠᱚ, ᱯᱮᱲᱟ ᱦᱚᱲ ᱠᱚ ᱢᱮᱱᱟᱜ ᱟᱠᱟᱫ ᱠᱚᱣᱟ ᱩᱱᱠᱩ ᱜᱮ᱾ ᱠᱤᱪᱷᱤ ᱟᱹᱵᱤᱱ ᱦᱟᱸᱜ ᱞᱟᱹᱭ ᱞᱮᱠᱷᱟᱱ ᱱᱟᱯᱟᱭ ᱧᱚᱜᱚᱜᱼᱟ᱾ ᱦᱳᱭ, ᱛᱮᱦᱮᱧ ᱱᱟᱦᱟᱜ ᱡᱷᱟᱠᱟᱥ ᱵᱞᱚᱜ ᱨᱮ ᱱᱟᱣᱟ ᱵᱷᱤᱰᱤᱭᱳ ᱦᱳᱭ, ᱦᱳᱭ, ᱡᱷᱟᱠᱟᱥ ᱵᱞᱚᱜ ᱜᱮ ᱱᱚᱣᱟ ᱫᱚ, ᱦᱳᱭ᱾ ᱡᱩᱛᱮᱜᱼᱟ᱾ ᱛᱚ ᱠᱟᱹᱴᱤᱡ ᱞᱟᱭᱤᱠ, ᱥᱟᱵᱥᱠᱨᱟᱭᱤᱵ ᱫᱚ ᱟᱞᱚᱯᱮ ᱦᱳᱭ, ᱟᱞᱚᱯᱮ ᱦᱤᱲᱤᱧ ᱛᱟᱵᱚᱱᱟ᱾ ᱦᱳᱭ᱾ ᱪᱮᱫᱟᱜ ᱦᱚᱸ ᱡᱮᱛᱮ ᱟᱹᱰᱤ ᱠᱚᱥᱴᱚ ᱛᱮ ᱟᱡ ᱦᱚᱸ ᱦᱟᱹᱠᱩᱭ ᱛᱮᱦᱮᱧ ᱩᱛᱩᱭᱮᱫ ᱠᱚᱣᱟ᱾ ᱟᱫᱚ ᱱᱟᱦᱟᱜ ᱪᱮᱫ ᱞᱮᱠᱟ ᱩᱛᱩ ᱟᱠᱟᱫ ᱠᱚᱣᱟ, ᱚᱱᱟ ᱦᱚᱸᱵᱚ ᱴᱮᱥᱴ ᱪᱮᱠᱟ, ᱟᱨ ᱚᱱᱟ ᱥᱟᱶᱛᱮ ᱟᱨ ᱡᱩᱫᱤ ᱟᱯᱮ ᱯᱮ ᱠᱚᱢᱮᱱᱴ ᱠᱷᱟᱱ ᱫᱚ ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ ᱪᱮᱫ ᱞᱮᱠᱟ ᱜᱟᱱ ᱟᱠᱟᱱᱟ ᱥᱮ ᱵᱟᱝ ᱱᱟᱦᱟᱜ ᱫᱚ᱾ ᱟᱨ ᱟᱯᱮ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱ, ᱡᱟᱦᱟᱸ ᱟᱡ ᱦᱚᱸ ᱞᱟᱹᱭ ᱠᱮᱫ ᱜᱮᱭᱟ ᱞᱟᱹᱭ ᱫᱚ᱾ ᱟᱹᱰᱤ ᱫᱚᱢᱮ ᱪᱚᱨᱚᱠ ᱱᱟᱦᱟᱜ ᱫᱚ ᱩᱛᱩ ᱟᱠᱟᱫ ᱠᱚᱣᱟ ᱱᱟᱦᱟᱜ, ᱚᱱᱟᱜᱮ ᱟᱯᱮ ᱴᱷᱮᱱ ᱟᱨᱫᱟᱥ ᱛᱟᱦᱮᱱ ᱠᱟᱱᱟ ᱱᱚᱝᱠᱟ ᱜᱮ᱾ ᱟᱨ ᱡᱩᱫᱤ ᱚᱱᱠᱟ ᱯᱨᱚᱛᱷᱚᱢ ᱯᱩᱭᱞᱩ ᱨᱮ ᱵᱷᱤᱰᱤᱭᱳ ᱧᱮᱞ ᱥᱟᱱᱟᱭᱮᱫ ᱯᱮ, ᱛᱚᱵᱮ ᱟᱯᱮ ᱥᱟᱭᱤᱰ ᱨᱮ ᱢᱤᱫᱴᱟᱝ ᱵᱮᱞ ᱜᱷᱟᱱᱴᱤ ᱢᱮᱱᱟᱜᱼᱟ, ᱚᱱᱟ ᱦᱚᱸ ᱵᱟᱡᱟᱣ ᱛᱚᱨᱟ ᱠᱟᱜ ᱯᱮ᱾ ᱟᱫᱚ ᱪᱮᱫ ᱞᱤᱧ ᱢᱮᱱᱟ, ᱟᱫᱚ ᱟᱹᱠᱤᱱ ᱴᱷᱮᱱ ᱜᱮ ᱱᱮᱦᱚᱨ ᱛᱟᱦᱮᱱ ᱠᱟᱱᱟ, ᱱᱚᱝᱠᱟ ᱟᱫᱚ ᱡᱟᱦᱟᱸ ᱟᱹᱰᱤ ᱪᱚᱨᱚᱠ ᱠᱤᱱ ᱩᱛᱩᱭ ᱞᱮᱠᱟ ᱞᱤᱧ ᱵᱩᱡᱷᱟᱹᱣᱮᱫᱼᱟ᱾ ᱟᱫᱚ ᱢᱟ ᱛᱚᱵᱮ, ᱡᱟᱹᱥᱛᱤ ᱫᱚ ᱵᱟᱵᱚ ᱵᱤᱞᱚᱢᱚᱜᱼᱟ᱾ ᱟᱫᱚ ᱪᱮᱫ ᱠᱚ ᱱᱟᱦᱟᱜ ᱟᱨ ᱵᱚᱱ ᱧᱮᱞ ᱫᱟᱲᱮᱭᱟᱜᱼᱟ, ᱢᱟᱲᱟᱝ ᱥᱮᱫ ᱧᱮᱞ ᱤᱫᱤ ᱛᱟᱵᱚᱱ ᱯᱮ ᱱᱚᱝᱠᱟ ᱜᱮ᱾ ᱩᱛᱩ ᱜᱮ ᱱᱟᱦᱟᱜ ᱵᱚᱱ ᱧᱮᱞᱟ ᱱᱟᱦᱟᱜ, ᱪᱮᱫ ᱟᱫᱚ ᱡᱟᱹᱥᱛᱤ ᱫᱚ ᱪᱮᱫ ᱵᱚᱱ ᱧᱮᱞᱟ ᱟᱫᱚ᱾ ᱟᱪᱪᱷᱟ, ᱴᱷᱤᱠ ᱜᱮᱭᱟ, ᱢᱟᱲᱟᱝ ᱥᱮᱫ ᱨᱮ ᱧᱮᱞ ᱤᱫᱤ ᱛᱟᱵᱚᱱ ᱯᱮ᱾ ᱟᱫᱚ ᱯᱮᱲᱟ ᱦᱚᱲ ᱠᱚ, ᱵᱚᱭᱦᱟ ᱠᱚ, ᱢᱤᱥᱨᱤ ᱠᱚ, ᱟᱨ ᱡᱚᱛᱚ ᱯᱮ ᱧᱮᱞ ᱧᱟᱢᱮᱫ ᱠᱚᱣᱟ ᱱᱟᱦᱟᱜ ᱱᱚᱜᱼᱚ ᱱᱚᱰᱮ, ᱧᱮᱞ ᱧᱟᱢᱚᱜ ᱠᱟᱱᱟ ᱠᱚ ᱥᱮ ᱵᱟᱝ? ᱡᱟᱦᱟᱸ ᱱᱚᱜᱼᱚ ᱱᱚᱰᱮ᱾ ᱟᱫᱚ ᱱᱩᱠᱩ ᱫᱚ ᱮᱠᱪᱩᱭᱮᱞᱤ ᱠᱳᱨᱳᱱᱟ ᱢᱮᱰᱤᱥᱤᱱ ᱜᱮ ᱢᱮᱱ ᱞᱮᱠᱷᱟᱱ ᱫᱚ ᱱᱟᱦᱟᱜ ᱟᱹᱰᱤ ᱪᱚᱨᱚᱠ ᱜᱮᱠᱚ ᱧᱮᱞᱚᱜ ᱠᱟᱱᱟ, ᱟᱹᱰᱤ ᱱᱟᱯᱟᱭ᱾ ᱟᱫᱚ ᱡᱟᱦᱟᱸ ᱟᱫᱚ ᱚᱠᱚᱭ ᱠᱚ ᱡᱚᱢ ᱥᱟᱱᱟᱭᱮᱫ ᱯᱮ, ᱠᱚᱢᱮᱱᱴ ᱛᱟᱵᱚᱱ ᱯᱮ, ᱵᱟᱠᱷᱟᱱ ᱵᱷᱮᱡᱟ ᱦᱩᱭᱩᱜᱼᱟ, ᱵᱟᱠᱷᱟᱱ ᱚᱲᱟᱜ ᱠᱚ ᱥᱮᱱ ᱜᱮ ᱱᱟᱦᱟᱜ ᱥᱮᱴᱮᱨ ᱜᱚᱫᱚᱜᱼᱟ᱾ ᱟᱫᱚ ᱮᱰᱨᱮᱥ ᱠᱚ ᱠᱚᱢᱮᱱᱴ ᱠᱟᱛᱮᱫ ᱟᱯᱮ ᱵᱷᱮᱡᱟᱭ ᱛᱟᱵᱚᱱ ᱯᱮ, ᱱᱚᱜᱼᱚ ᱱᱚᱝᱠᱟ᱾ ᱟᱫᱚ ᱴᱷᱤᱠ ᱜᱮᱭᱟ ᱛᱚᱵᱮ, ᱟᱨᱚ ᱪᱮᱫ ᱠᱚᱯᱮ ᱧᱮᱞ ᱫᱟᱲᱮᱭᱟᱜ ᱠᱟᱱᱟ, ᱧᱮᱞ ᱛᱟᱵᱚᱱ ᱯᱮ ᱠᱚᱱᱴᱤᱱᱤᱭᱩ ᱛᱮ᱾ ᱫᱟᱜ ᱟᱸᱡᱮᱫ ᱟᱠᱟᱱᱟ, ᱫᱟᱜ ᱤᱧ ᱫᱩᱞᱟᱜ ᱠᱟᱱᱟ᱾ ᱟᱫᱚ ᱵᱚᱭᱦᱟ ᱯᱮ ᱧᱮᱞᱟ, ᱡᱟᱦᱳ, ᱟᱹᱰᱤ ᱴᱷᱤᱠ ᱢᱟ ᱦᱟᱹᱠᱩ ᱢᱟᱠᱚ ᱧᱮᱞᱚᱜ ᱠᱟᱱ ᱜᱮᱭᱟ, ᱟᱹᱰᱤ ᱱᱟᱯᱟᱭ᱾ ᱟᱫᱚ ᱟᱭᱴᱮᱢ ᱦᱚᱸ ᱵᱮᱥ ᱜᱮ ᱜᱟᱱ ᱟᱠᱟᱱ ᱞᱮᱠᱟᱧ ᱵᱩᱡᱷᱟᱹᱣᱮᱫᱼᱟ᱾ ᱡᱟᱦᱳ, ᱟᱫᱚ ᱫᱮᱥᱤ ᱥᱴᱟᱭᱤᱞ ᱜᱮ ᱵᱮᱱᱟᱣ ᱦᱩᱭᱩᱜ ᱠᱟᱱᱟ᱾ ᱟᱫᱚ ᱯᱮ ᱧᱮᱞᱮᱫᱼᱟ, ᱡᱟᱦᱳ, ᱞᱟᱛᱟᱨ ᱨᱮ ᱡᱟᱦᱳ, ᱠᱤᱪᱷᱤ ᱜᱟᱱ ᱚᱱᱟ ᱥᱟᱦᱟᱱ ᱠᱚ ᱴᱷᱮᱠᱟᱣ ᱵᱟᱲᱟ ᱦᱩᱭ ᱠᱟᱱᱟ, ᱱᱚᱜᱼᱚᱭ ᱧᱮᱞᱮᱫ ᱜᱮᱭᱟ ᱯᱮ᱾ ᱵᱤᱞᱟᱹᱛᱤᱧ ᱠᱷᱟᱸᱡᱚ ᱠᱮᱜᱼᱟ᱾ ᱢᱩᱪᱟᱹᱫ ᱨᱮ ᱵᱩᱞᱩᱝ ᱤᱧ ᱞᱟᱜᱟᱣᱟᱜ ᱠᱟᱱᱟ᱾ ᱟᱫᱚ ᱵᱚᱭᱦᱟ, ᱵᱟᱝᱠᱷᱟᱱ ᱫᱚ ᱵᱩᱞᱩᱝ ᱵᱟᱝᱠᱷᱟᱱ ᱫᱚ ᱥᱤᱵᱤᱞ ᱫᱚ ᱵᱟᱭ ᱵᱩᱡᱷᱟᱹᱜᱼᱟ᱾ ᱟᱫᱚ ᱡᱟᱦᱟᱸ ᱫᱚ ᱢᱩᱪᱟᱹᱫ ᱨᱮ ᱵᱩᱞᱩᱝ ᱞᱟᱜᱟᱣ ᱧᱚᱜ ᱠᱟᱛᱮᱫ ᱱᱟᱥᱮᱱᱟᱜ ᱫᱚ ᱜᱷᱟᱱᱴᱟ ᱵᱟᱲᱟ ᱧᱚᱜ ᱠᱟᱛᱮᱫ ᱱᱟᱦᱟᱜ ᱤᱱᱟᱹ ᱛᱮᱜᱮ ᱤᱥᱤᱱᱚᱜᱼᱟ ᱱᱟᱦᱟᱜ᱾ ᱱᱚᱜᱼᱚᱭ ᱴᱷᱤᱠ ᱧᱮᱞ ᱢᱟ ᱧᱮᱞᱚᱜ ᱠᱟᱱ ᱜᱮᱭᱟ᱾ ᱟᱫᱚ ᱟᱯᱮ ᱠᱚᱢᱮᱱᱴ ᱛᱟᱵᱚᱱ ᱯᱮ ᱱᱤᱭᱟᱹ ᱛᱮᱜᱮ, ᱪᱮᱫ ᱞᱮᱠᱟ ᱯᱮ ᱵᱩᱡᱷᱟᱹᱣᱮᱫᱼᱟ, ᱪᱮᱫ ᱞᱮᱠᱟ ᱫᱚ ᱵᱟᱝ᱾ ᱫᱚᱵᱚᱱ ᱞᱟᱜᱟᱭᱟ ᱫᱷᱩᱱᱤᱭᱟᱹ ᱥᱟᱠᱟᱢ᱾ ᱟᱫᱚ ᱵᱚᱭᱦᱟ ᱯᱮ ᱧᱮᱞ ᱠᱮᱫᱟ ᱡᱟᱦᱳ, ᱟᱫᱚ ᱡᱟᱦᱳ ᱫᱷᱩᱱᱤᱭᱟᱹ ᱥᱟᱠᱟᱢ ᱠᱚ ᱠᱷᱟᱸᱡᱚ ᱟᱠᱟᱫᱼᱟ ᱱᱟᱦᱟᱜ ᱟᱹᱰᱤ ᱜᱟᱱ᱾ ᱟᱫᱚ ᱡᱟᱦᱳ ᱱᱤᱛᱚᱜ ᱱᱟᱦᱟᱜ ᱫᱚ ᱤᱥᱤᱱ ᱡᱟᱣᱨᱟᱭᱮᱱ ᱜᱮᱭᱟ ᱱᱟᱦᱟᱜ, ᱧᱮᱞᱮᱫᱼᱟ ᱯᱮ ᱱᱚᱜᱼᱚ ᱱᱚᱝᱠᱟ᱾ ᱟᱪᱪᱷᱟ, ᱴᱷᱤᱠ ᱜᱮᱭᱟ ᱛᱚᱵᱮ ᱢᱟ᱾ ᱟᱵᱚ ᱱᱚᱣᱟ ᱡᱷᱟᱠᱟᱥ ᱵᱞᱚᱜ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱯᱮ ᱡᱩᱫᱤ ᱵᱮᱥ ᱯᱮ ᱵᱩᱡᱷᱟᱹᱣᱮᱫ ᱠᱷᱟᱱ ᱫᱚ ᱟᱯᱮ ᱱᱤᱦᱟᱹᱛᱤ ᱥᱮᱭᱟᱨ, ᱞᱟᱭᱤᱠ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱟᱨ ᱡᱩᱫᱤ ᱱᱚᱝᱠᱟ ᱯᱨᱚᱛᱷᱚᱢ ᱯᱩᱭᱞᱩ ᱨᱮ ᱵᱷᱤᱰᱤᱭᱳ ᱧᱮᱞ ᱥᱟᱱᱟᱭᱮᱫ ᱯᱮ ᱛᱚᱵᱮ ᱠᱷᱟᱱ ᱟᱯᱮ ᱱᱤᱦᱟᱹᱛᱤ ᱜᱮ ᱟᱯᱮ ᱥᱟᱭᱤᱰ ᱨᱮ ᱢᱤᱫᱴᱟᱝ ᱵᱮᱞ ᱜᱷᱟᱱᱴᱤ ᱢᱮᱱᱟᱜᱼᱟ, ᱚᱱᱟ ᱵᱟᱡᱟᱣ ᱧᱚᱜ ᱠᱟᱜ ᱯᱮ, ᱤᱱᱟᱹ ᱠᱷᱟᱱ ᱫᱚ ᱵᱮᱥ ᱵᱮᱥ ᱵᱷᱤᱰᱤᱭᱳ ᱯᱮ ᱧᱟᱢ ᱫᱟᱲᱮᱭᱟᱜᱼᱟ ᱱᱚᱣᱟ ᱡᱷᱟᱠᱟᱥ ᱵᱞᱚᱜ ᱨᱮ᱾ ᱟᱨ ᱡᱟᱦᱳ, ᱟᱫᱚ ᱱᱩᱭ ᱜᱮ ᱪᱮᱫ ᱞᱮᱠᱟ ᱪᱮᱫ ᱮ ᱢᱮᱱᱮᱫ ᱛᱟᱹᱞᱤᱧᱟ, ᱟᱫᱚ ᱢᱟ ᱟᱨ ᱪᱮᱫ ᱮ ᱢᱮᱱᱟ ᱞᱟᱥᱴ ᱢᱩᱪᱟᱹᱫ ᱨᱮ, ᱟᱫᱚ ᱟᱹᱵᱤᱱ᱾ ᱪᱮᱫ ᱤᱧ ᱞᱟᱹᱭᱟ ᱟᱨ? ᱦᱳᱭ, ᱟᱫᱚ ᱡᱟᱦᱳ, ᱟᱫᱚ ᱪᱮᱫ ᱮ ᱢᱮᱱᱟ, ᱟᱫᱚ ᱮᱱᱟᱝ ᱢᱟ ᱞᱟᱹᱭ ᱦᱩᱭ ᱟᱠᱟᱫ ᱜᱮᱭᱟ, ᱟᱫᱚ ᱡᱟᱹᱥᱛᱤ ᱵᱟᱝ ᱢᱮᱱ ᱠᱟᱛᱮᱫ ᱢᱟ ᱱᱚᱰᱮ ᱜᱮᱵᱚᱱ ᱢᱩᱪᱟᱹᱫᱮᱜᱼᱟ᱾ ᱢᱩᱪᱟᱹᱫ ᱞᱮᱜᱮ, ᱢᱟ ᱛᱚᱵᱮ, ᱡᱚᱦᱟᱨ ᱜᱮ᱾ ᱡᱚᱦᱟᱨ ᱜᱮ᱾